ᱮ ᱜᱚᱢ, ᱚᱠᱟᱭᱮᱱᱟ? ᱮ ᱜᱚᱢ, ᱚᱠᱟᱭᱮᱱᱟ? ᱚᱰᱚᱠᱚᱜ ᱢᱮᱥᱮ᱾ ᱮ ᱜᱚ, ᱞᱚᱜᱚᱱ ᱚᱰᱚᱠᱚᱜ ᱢᱮ᱾ ᱠᱷᱟᱹᱞᱤ ᱟᱯᱱᱟᱨ ᱜᱮᱠᱚ ᱞᱚᱜᱚᱱ ᱦᱚᱪᱚ ᱢᱮᱭᱟ᱾ ᱪᱮᱫ ᱪᱤᱠᱟᱹᱭᱮᱱᱟ? ᱪᱮᱫ ᱮᱢ ᱦᱚᱦᱚᱭᱮᱫ ᱚᱱᱠᱟ ᱫᱚ? ᱦᱮᱸ? ᱪᱮᱫ ᱮᱢ ᱪᱤᱠᱟᱹᱭᱮᱫᱼᱟ? ᱪᱮᱫ ᱪᱤᱠᱟᱹᱭᱮᱱᱟ? ᱦᱮᱸ? ᱦᱮᱸ? ᱪᱮᱫ ᱤᱧ ᱢᱮᱛᱟᱢᱟ? ᱪᱮᱫ? ᱛᱤᱠᱤᱱ ᱮᱱ ᱜᱮᱭᱟ, ᱛᱤᱠᱤᱱ ᱮᱱ ᱜᱮᱭᱟ, ᱢᱮᱱᱠᱷᱟᱱ ᱱᱤᱛᱚᱜ ᱫᱷᱟᱹᱵᱤᱡ ᱫᱟᱠᱟ ᱩᱛᱩ ᱟᱹᱣᱨᱤᱢ ᱤᱢᱟᱹᱧᱟ᱾ ᱤᱧ ᱫᱚ ᱡᱟᱨᱟᱞ ᱡᱟᱨᱟᱞ ᱥᱤᱛᱩᱝ ᱨᱮ ᱠᱟᱹᱢᱤᱢ ᱵᱷᱮᱡᱟᱧ ᱞᱟᱹᱜᱤᱫ? ᱮᱜᱳ, ᱫᱟᱠᱟ ᱩᱛᱩ ᱢᱟ ᱪᱚᱸᱫᱟ ᱠᱟᱛᱮ ᱟᱹᱣᱨᱤᱧ ᱨᱮᱰᱤᱭᱟ᱾ ᱟᱪᱪᱷᱟ᱾ ᱟᱢ ᱢᱟᱲᱟᱝ ᱦᱟᱛᱟᱲᱚᱜ ᱢᱮ, ᱤᱧ ᱪᱚᱸᱫᱟ ᱠᱟᱛᱮᱧ ᱤᱥᱤᱱ ᱠᱟᱛᱮ ᱤᱫᱤᱭᱟᱢᱟ᱾ ᱢᱟᱱᱮ ᱪᱚᱸᱫᱟ ᱠᱟᱛᱮ ᱮᱢ ᱤᱥᱤᱱ, ᱦᱮᱸ᱾ ᱛᱟᱯᱚᱨᱮ ᱚᱱᱟᱢ ᱥᱟᱢᱵᱟᱣ ᱵᱟᱹᱴᱤ ᱨᱮ, ᱛᱟᱯᱚᱨᱮ ᱵᱟᱹᱴᱤᱢ ᱥᱟᱢᱵᱟᱣ ᱰᱮᱠᱪᱤ ᱨᱮ, ᱛᱟᱯᱚᱨᱮᱢ ᱫᱤᱯᱤᱞᱟ᱾ ᱦᱳᱭ᱾ ᱛᱟᱯᱚᱨᱮ ᱵᱟᱹᱫᱽ ᱛᱮᱢ ᱤᱫᱤᱭᱟ᱾ ᱦᱳᱭ, ᱫᱟᱜ ᱛᱟᱱᱟᱜ ᱧᱩ ᱛᱚᱨᱟ ᱠᱟᱛᱮ ᱪᱟᱞᱟᱣ ᱠᱚᱜ ᱢᱮ, ᱦᱮᱞᱟ᱾ ᱫᱟᱜ ᱛᱟᱹᱱᱤᱡ᱾ ᱤᱧ ᱫᱟᱠᱟ ᱩᱛᱩ ᱤᱥᱤᱱ ᱠᱟᱛᱮ ᱤᱧ ᱤᱫᱤ ᱦᱚᱴᱚ ᱟᱢᱟ᱾ ᱤᱫᱤᱭᱟᱢ ᱛᱚ? ᱦᱳᱭ᱾ ᱥᱟᱹᱨᱤ? ᱦᱳᱭ, ᱟᱨ ᱵᱤᱴᱤ ᱨᱟᱜᱮᱜᱼᱟᱭ ᱥᱮ, ᱱᱩᱭ ᱴᱷᱮᱱ ᱦᱚᱸ ᱚᱱᱟᱧ ᱵᱩᱡᱷᱟᱹᱣ ᱫᱟᱲᱮᱭᱟᱜ ᱠᱟᱱᱟ᱾ ᱴᱨᱟᱠᱴᱟᱨ ᱛᱮ ᱥᱤᱭᱳᱜ ᱤᱧ ᱞᱟᱹᱭ ᱠᱟᱣᱫᱮᱭᱟ, ᱦᱟᱯᱮ ᱥᱮ ᱥᱤ ᱦᱩᱭᱩᱜᱼᱟᱭ ᱥᱮ ᱵᱟᱝᱟ, ᱵᱟᱹᱫᱤᱧ ᱥᱮᱱᱚᱜᱼᱟ᱾ ᱤᱧ ᱫᱚ ᱦᱟᱸᱜ ᱟᱫᱚ ᱵᱟᱹᱧ ᱨᱩᱣᱟᱹᱲᱟ ᱛᱮᱦᱮᱧ ᱫᱚ᱾ ᱵᱩᱡᱷᱟᱹᱣ? ᱟᱪᱪᱷᱟ᱾ ᱛᱮᱦᱮᱧ ᱫᱚ ᱦᱟᱸᱜ ᱵᱟᱹᱧ ᱨᱩᱣᱟᱹᱲᱟ᱾ ᱚᱱᱟ ᱵᱟᱠᱚ ᱠᱚ ᱢᱟᱜ ᱦᱟᱛᱟᱲ ᱢᱮ, ᱤᱧ ᱦᱟᱸᱜ ᱤᱧ ᱤᱫᱤᱭᱟ᱾ ᱪᱮᱫ ᱤᱧ ᱢᱟᱜᱮᱜᱼᱟ ᱚᱱᱟ ᱫᱚ ᱦᱟᱸᱜ ᱤᱧ ᱵᱟᱲᱟᱭᱟ, ᱢᱮᱱᱠᱷᱟᱱ ᱟᱢ ᱫᱟᱠᱟ ᱩᱛᱩ ᱱᱤᱦᱟᱹᱛᱤᱢ ᱥᱮᱴᱮᱨᱟᱹᱧᱟ᱾ ᱦᱮᱸ? ᱟᱪᱪᱷᱟ, ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ? ᱤᱧ ᱫᱚᱧ ᱢᱟᱲᱟᱝ ᱠᱟᱱᱟ᱾ ᱦᱮᱸ᱾ ᱦᱳᱭ᱾ ᱥᱤᱛᱩᱝ ᱟᱹᱰᱤ ᱡᱳᱨ ᱵᱩᱡᱷᱟᱹᱜ ᱠᱟᱱᱟ, ᱱᱤᱦᱟᱹᱛᱤᱢ ᱥᱮᱴᱮᱨᱟ, ᱦᱮᱸ? ᱩᱫᱽᱜᱟᱹᱨ ᱠᱟᱱᱛᱮ ᱜᱤᱫᱽᱨᱟᱹ ᱦᱚᱸ ᱵᱟᱭ ᱛᱷᱤᱨᱚᱜ ᱠᱟᱱᱟ᱾ ᱦᱳᱭ ᱛᱚᱵᱮ, ᱵᱤᱴᱤ ᱦᱟᱸᱜ ᱡᱚᱠᱷᱚᱱᱮ ᱡᱟᱹᱯᱤᱫᱟᱭ, ᱴᱷᱤᱠ ᱤᱱᱟᱹ ᱚᱠᱛᱚ ᱨᱮ ᱩᱴᱷᱟᱹᱜ᱾ ᱦᱳᱭ, ᱦᱳᱭ᱾ ᱦᱮᱸ? ᱦᱳᱭ ᱛᱚᱵᱮ᱾ ᱳ ᱵᱟᱵᱟᱨᱮ, ᱞᱟᱸᱜᱟ ᱪᱟᱵᱟᱭᱮᱱᱟᱹᱧ᱾ ᱤᱭᱟᱹ, ᱡᱩᱫᱤ ᱤᱧᱤᱧ ᱠᱟᱹᱢᱤ ᱠᱮᱭᱟ, ᱡᱩᱫᱤ ᱤᱧᱤᱧ ᱠᱟᱹᱢᱤ ᱠᱮᱭᱟ, ᱟᱢ ᱫᱚ ᱪᱮᱫ ᱠᱷᱟᱹᱛᱤᱨ ᱯᱩᱭᱥᱟᱹ ᱫᱚᱧ ᱮᱢᱟᱜ ᱢᱮᱭᱟ? ᱦᱮᱸ? ᱵᱟᱝᱟ, ᱵᱟᱝᱟ, ᱪᱮᱫ ᱠᱷᱟᱹᱛᱤᱨ ᱯᱩᱭᱥᱟᱹᱧ ᱮᱢᱟᱜ ᱢᱮᱭᱟ, ᱚᱱᱟ ᱢᱟᱲᱟᱝ ᱞᱟᱹᱭ ᱢᱮᱥᱮ᱾ ᱤᱭᱟᱹ, ᱴᱨᱟᱠᱴᱚᱨ ᱢᱮᱱᱟᱜ ᱛᱟᱢᱟ, ᱯᱟᱹᱛᱭᱟᱹᱜ ᱠᱟᱹᱱᱟᱹᱧ ᱴᱨᱟᱠᱴᱚᱨ ᱢᱮᱱᱟᱜ ᱛᱟᱢᱟ, ᱚᱱᱟ ᱫᱚ ᱢᱮᱥᱤᱱ ᱠᱚ ᱢᱮᱛᱟᱜ ᱠᱟᱱᱟ᱾ ᱵᱟᱹᱫᱮᱢ ᱥᱤ ᱠᱮᱫ ᱛᱤᱧᱟ, ᱯᱩᱭᱥᱟᱹ ᱦᱚᱸᱢ ᱤᱫᱤ ᱠᱮᱜᱼᱟ, ᱛᱚᱵᱮ ᱫᱚ ᱱᱚᱣᱟ ᱫᱷᱟᱨᱮ ᱫᱷᱟᱨᱮ ᱛᱮᱫᱚ ᱚᱠᱚᱭ, ᱤᱧᱤᱧ ᱥᱤᱭᱟ? ᱵᱟᱝᱟ, ᱵᱟᱝᱟ, ᱤᱧᱤᱧ ᱥᱤᱭᱟ? ᱦᱮᱸ? ᱭᱟ, ᱴᱨᱟᱠᱴᱟᱨ ᱛᱮᱢ ᱥᱤ ᱠᱮᱜᱼᱟ, ᱭᱟ, ᱜᱚᱴᱟ ᱫᱷᱟᱨᱮ ᱫᱷᱟᱨᱮ ᱠᱚᱛᱮ ᱥᱤ ᱢᱮ᱾ ᱤᱧ ᱟᱨᱦᱚᱸᱢ ᱠᱟᱹᱢᱤ ᱦᱚᱪᱚᱭᱤᱧᱟ᱾ ᱤᱧ ᱡᱩᱫᱤᱧ ᱠᱟᱹᱢᱤ ᱠᱮᱭᱟ, ᱟᱢ ᱫᱚ ᱪᱮᱫᱟᱜ ᱤᱧ ᱟᱹᱜᱩ ᱞᱮᱫ ᱢᱮᱭᱟ? ᱯᱩᱭᱥᱟᱹ ᱦᱚᱸ ᱯᱩᱭᱥᱟᱹᱢ ᱤᱫᱤ ᱠᱮᱜᱼᱟ, ᱟᱨᱦᱚᱸ ᱤᱧ ᱜᱮᱢ ᱠᱷᱟᱴᱟᱣ ᱦᱚᱪᱚᱧ ᱠᱟᱱᱟ᱾ ᱢᱟᱥᱮ, ᱱᱚᱣᱟ ᱵᱟᱠᱷᱨᱟ ᱟᱨᱦᱚᱸ ᱢᱤᱫᱴᱟᱝ ᱢᱩᱡᱩᱨᱤ ᱧᱟᱢ ᱦᱩᱭᱟᱹᱧᱟ, ᱩᱱᱤ ᱟᱨᱦᱚᱸ ᱯᱩᱭᱥᱟᱹᱧ ᱮᱢᱟᱭᱟ, ᱟᱢ ᱟᱨᱦᱚᱸᱧ ᱮᱢᱟᱢᱟ᱾ ᱟᱛᱨᱟ ᱵᱟᱛᱨᱟ ᱫᱚ ᱪᱮᱫ ᱥᱤ ᱛᱟᱯᱮ ᱱᱚᱣᱟ ᱫᱚ? ᱟᱛᱨᱟ ᱵᱟᱛᱨᱟ ᱯᱮ ᱥᱤᱭᱟ, ᱦᱮᱸ? ᱭᱟ ᱯᱮ ᱥᱤᱭᱟ, ᱡᱩᱫᱤ ᱯᱩᱨᱟᱹ ᱯᱮ, ᱟᱯᱮ ᱚᱲᱟᱜ ᱤᱧ ᱡᱩᱫᱤ ᱚᱲᱟᱜ ᱫᱟᱞᱚᱵ ᱤᱧ ᱥᱮᱱᱚᱜᱼᱟ, ᱟᱫᱷᱟᱧ ᱫᱟᱞᱚᱵ ᱦᱚᱴᱚ ᱠᱟᱜᱼᱟ, ᱤᱱᱟᱹ ᱛᱟᱭᱚᱢ ᱟᱫᱚ ᱵᱟᱹᱧ ᱥᱮᱱᱚᱜᱼᱟ᱾ ᱟᱢᱤᱧ ᱫᱟᱞᱚᱵ ᱦᱚᱪᱚ ᱢᱮᱭᱟ, ᱚᱠᱟ ᱞᱮᱠᱟ ᱜᱟᱱᱚᱜᱼᱟ? ᱭᱟ, ᱯᱩᱭᱥᱟᱹ ᱡᱩᱫᱤᱢ ᱟᱫᱟᱭᱮᱜᱼᱟ, ᱯᱩᱨᱟᱹ ᱠᱟᱹᱢᱤᱭ ᱢᱮ᱾ ᱵᱟᱝᱟ, ᱟᱫᱷᱟᱭ ᱠᱟᱹᱢᱤ ᱠᱮᱜᱼᱟᱭ, ᱫᱷᱟᱨᱮ ᱫᱷᱟᱨᱮ ᱛᱮᱫᱚ ᱵᱟᱭ ᱥᱤ ᱞᱮᱜᱼᱟ᱾ ᱨᱟᱹᱜᱤ ᱜᱮᱢ ᱵᱩᱡᱷᱟᱹᱣᱟ, ᱧᱟᱢ ᱛᱮ ᱤᱧ ᱧᱟᱢ ᱠᱮᱭᱟ ᱡᱩᱫᱤ ᱴᱨᱟᱠᱴᱚᱨ ᱢᱮᱥᱟ, ᱦᱟᱱᱛᱮᱧ ᱪᱟᱯᱟᱫ ᱜᱤᱰᱤ ᱠᱮᱭᱟ ᱦᱩᱱᱟᱹᱝ 2 ᱠᱤᱞᱳᱢᱤᱴᱟᱨ ᱜᱟᱱ᱾ ᱪᱤᱞᱤᱭᱟ ᱴᱩᱢᱯᱩ ᱫᱟ ᱫᱚ ᱢᱩᱨᱤ ᱠᱟᱱᱟ? ᱦᱮᱸ, ᱦᱮᱸ᱾ ᱪᱤᱞᱤᱭᱟ ᱢᱩᱨᱤ ᱠᱟᱱᱟ ᱴᱩᱢᱯᱩ ᱫᱟ? ᱮᱠᱞᱟ ᱜᱮ ᱱᱚᱰᱮ ᱢᱮᱱᱟᱜ ᱢᱮᱭᱟ, ᱠᱷᱟᱹᱞᱤ ᱟᱹᱰᱤ ᱡᱳᱨᱮᱢ ᱦᱩᱨᱤᱭᱮᱜᱼᱟ᱾ ᱭᱟ, ᱤᱧᱟᱹᱜ ᱨᱚᱲ ᱟᱸᱡᱚᱢ ᱛᱮᱢ ᱦᱮᱡ ᱮᱱᱟ ᱵᱟ? ᱟᱫᱚ? ᱟᱞᱚᱢ ᱞᱟᱹᱭᱟ, ᱟᱞᱚᱢ ᱞᱟᱹᱭᱟ, ᱮᱠᱞᱟ ᱨᱮ ᱡᱩᱫᱤᱧ ᱧᱟᱢᱮᱭᱟ ᱥᱮ, ᱢᱟᱱᱮ ᱟᱡ ᱦᱚᱧ ᱠᱩᱴᱟᱹᱢ ᱜᱚᱡᱮᱭᱟ, ᱚᱱᱟ ᱟᱡᱟᱜ ᱡᱤᱱᱤᱥ ᱦᱚᱧ ᱠᱩᱴᱟᱹᱢ ᱜᱚᱡ ᱛᱟᱭᱟ᱾ ᱚᱠᱚᱭ? ᱵᱟᱢ ᱵᱩᱡᱷᱟᱹᱣ ᱞᱮᱫ? ᱚᱦᱚᱸ᱾ ᱧᱮᱞ ᱢᱮ, ᱧᱮᱞ ᱢᱮ᱾ ᱦᱳᱭ᱾ ᱧᱮᱞ ᱢᱮ, ᱛᱮᱦᱮᱧᱤᱧ ᱥᱤ ᱦᱚᱪᱚ ᱠᱮᱜᱼᱟ ᱴᱨᱟᱠᱴᱟᱨ ᱛᱮ, ᱦᱮᱸ? ᱟᱹᱰᱤ ᱯᱷᱟᱭᱤᱱ ᱥᱤ ᱟᱠᱟᱱᱟ᱾ ᱟᱹᱰᱤ ᱯᱷᱟᱭᱤᱱ ᱥᱤ ᱟᱠᱟᱱᱟ᱾ ᱦᱳᱭ᱾ ᱦᱮᱸ? ᱦᱳᱭ᱾ ᱡᱩᱫᱤ ᱯᱷᱟᱭᱤᱱ ᱥᱤ ᱮᱱᱟ, ᱯᱩᱭᱥᱟᱹ ᱦᱚᱸ ᱧᱟᱢᱟᱜ ᱢᱮᱭᱟ ᱯᱷᱟᱭᱤᱱ ᱜᱮ᱾ ᱦᱮᱸ? ᱮᱢ ᱦᱩᱭ ᱠᱟᱫᱮ᱾ ᱮᱢ ᱦᱩᱭ ᱠᱟᱣᱫᱤᱧ᱾ ᱥᱤ ᱢᱟᱲᱟᱝ ᱨᱮ᱾ ᱥᱤ ᱢᱟᱲᱟᱝ ᱨᱮ᱾ ᱦᱳᱭ᱾ ᱭᱟ, ᱱᱚᱜᱼᱚᱭ ᱡᱮ ᱱᱚᱜᱼᱚᱭ ᱠᱚᱬ ᱠᱚᱬ ᱛᱮ ᱫᱷᱟᱨᱮ ᱫᱷᱟᱨᱮ ᱛᱮ ᱡᱮ ᱵᱟᱹᱠᱤ ᱢᱮᱱᱟᱜᱼᱟ, ᱱᱚᱣᱟ ᱫᱚ ᱚᱠᱚᱭ ᱥᱤᱭᱟ? ᱤᱧ ᱮᱱᱟᱝ ᱠᱷᱚᱱᱤᱧ ᱪᱷᱩᱴᱟᱹᱣ ᱟᱠᱟᱱᱟ, ᱱᱚᱣᱟ ᱨᱮᱜᱮ ᱫᱤᱱ ᱥᱟᱨᱟᱧ ᱪᱟᱵᱟ᱾ ᱵᱩᱡᱷᱟᱹᱣ ᱪᱚ ᱴᱷᱩᱢᱯᱩ ᱫᱟ᱾ ᱭᱟ, ᱠᱟᱛᱷᱟ ᱫᱚ ᱦᱩᱭᱩᱜ ᱠᱟᱱᱟ, ᱱᱚᱣᱟ ᱫᱚ ᱟᱨ ᱠᱟᱹᱡ ᱜᱮ ᱥᱤ ᱠᱮᱭᱟᱭ᱾ ᱟᱪᱪᱷᱟ᱾ ᱛᱮᱵᱮ ᱨᱮᱦᱚᱸ ᱯᱩᱨᱟᱹ ᱵᱷᱤᱲᱟᱹᱣ ᱫᱷᱟᱹᱨᱤᱡ ᱫᱚ ᱴᱨᱟᱠᱴᱚᱨ ᱵᱟᱭ ᱥᱤ ᱫᱟᱲᱮᱭᱟᱜ ᱜᱮᱭᱟ᱾ ᱵᱷᱤᱲᱟᱹᱣ ᱫᱷᱟᱹᱨᱤᱡ ᱵᱟᱝ ᱥᱤ? ᱦᱳᱭ, ᱯᱩᱨᱟᱹ ᱱᱚᱣᱟ ᱟᱲᱮ ᱵᱷᱤᱲᱟᱹᱣ ᱫᱷᱟᱹᱨᱤᱡ ᱵᱟᱭ ᱥᱤ ᱫᱟᱲᱮᱭᱟᱜᱼᱟ᱾ ᱭᱟ, ᱱᱚᱣᱟ ᱫᱚ ᱱᱟᱦᱮᱞ ᱫᱚ ᱵᱟᱝ ᱫᱚ᱾ ᱭᱟ, ᱞᱟᱹᱭ ᱱᱚᱣᱟ ᱫᱚᱠᱚ ᱪᱟᱠᱟ ᱢᱮᱱᱟᱜᱼᱟ᱾ ᱟᱫᱚ ᱡᱩᱫᱤ ᱞᱮ ᱵᱷᱤᱲᱟᱹᱣᱟ, ᱭᱟ, ᱪᱟᱠᱟ ᱫᱚ ᱚᱠᱟ ᱥᱮᱱ ᱛᱮ ᱟᱹᱪᱩᱨ ᱛᱟᱭᱟ? ᱭᱟ, ᱚᱱᱟ ᱫᱚ ᱦᱟᱸᱜ ᱵᱟᱹᱧ ᱵᱟᱲᱟᱭᱟ ᱡᱮ ᱛᱩᱞ ᱟᱹᱪᱩᱨᱟᱭ ᱥᱮ ᱦᱟᱸᱜ ᱜᱚᱜ ᱟᱹᱪᱩᱨᱟᱭ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱠᱚ ᱞᱟᱹᱭᱟ ᱦᱚᱲ ᱠᱷᱚᱡ ᱫᱚ ᱢᱮᱥᱤᱱ ᱫᱚ ᱵᱷᱟᱹᱜᱤ ᱠᱚ ᱠᱟᱹᱢᱤᱭᱟ᱾ ᱦᱮᱸ? ᱵᱷᱟᱹᱜᱤ ᱫᱚ ᱠᱟᱹᱢᱤ ᱜᱮᱭᱟᱭ᱾ ᱵᱟᱝᱟ, ᱥᱩᱱᱩᱢ ᱟᱨᱦᱚᱸᱧ ᱮᱢᱚᱜᱼᱟ, ᱥᱩᱱᱩᱢ ᱟᱨ ᱵᱟᱨ ᱵᱳᱛᱚᱞ ᱡᱟᱹᱥᱛᱤᱧ ᱮᱢᱟ, ᱢᱮᱱᱠᱷᱟᱱ ᱠᱚᱬ ᱫᱷᱟᱹᱵᱤᱡ ᱥᱤ ᱫᱚᱨᱠᱟᱨ᱾ ᱯᱩᱨᱟᱹ ᱫᱷᱟᱨᱮ᱾ ᱴᱨᱟᱠᱴᱚᱨ ᱫᱚ ᱯᱩᱨᱟᱹ ᱫᱷᱟᱨᱮ ᱫᱚ ᱵᱟᱭ ᱥᱤ ᱫᱟᱲᱮᱭᱟᱜᱼᱟ᱾ ᱟᱨ ᱯᱟᱠᱷᱚ ᱠᱚᱧ ᱢᱟᱜ ᱦᱚᱪᱚ ᱠᱮᱭᱟ ᱦᱩᱱᱟᱹᱝ ᱴᱨᱟᱠᱴᱚᱨ ᱛᱮᱜᱮ᱾ ᱯᱟᱠᱷᱚ ᱠᱚᱫᱚ, ᱭᱟ, ᱡᱩᱫᱤ ᱯᱟᱠᱷᱚ ᱢᱟᱜᱟᱭ, ᱦᱮᱸ ᱱᱟ? ᱠᱩᱰᱤ ᱵᱟᱠᱚ ᱞᱟᱴᱷᱟ ᱠᱟᱜ ᱛᱟᱭᱟ᱾ ᱱᱟᱦᱮᱞ ᱛᱤ ᱛᱮ ᱡᱚᱢ ᱥᱤ ᱛᱟᱭ᱾ ᱱᱟᱦᱮᱞ ᱛᱮᱫᱚ ᱥᱤ ᱠᱮᱜᱼᱟ, ᱠᱩᱰᱤ ᱯᱟᱹᱪᱷᱞᱟᱹ ᱨᱮ ᱵᱟᱠᱚ ᱞᱟᱴᱷᱟ ᱠᱟᱜ᱾ ᱠᱩᱰᱤ ᱠᱚᱫᱚ ᱵᱟᱝ, ᱱᱚᱣᱟ ᱫᱚ ᱱᱟᱦᱮᱞ ᱯᱨᱟᱭ ᱚᱱᱮ ᱱᱚᱝᱠᱟᱱᱟᱜ ᱢᱮᱱᱟᱜᱼᱟ, ᱠᱟᱹᱲᱵᱩ᱾ ᱮᱭᱟ, ᱱᱟᱦᱮᱞ ᱛᱮᱢᱟ ᱵᱟᱹᱫ ᱮ ᱥᱤ᱾ ᱦᱚᱸ᱾ ᱦᱮᱸ? ᱦᱚᱸ᱾ ᱛᱚᱲᱟ ᱨᱚᱦᱚᱭ ᱡᱤᱱᱤᱥ ᱦᱚᱸ ᱚᱰᱚᱠ ᱮᱱᱟ᱾ ᱦᱚᱸ᱾ ᱦᱩᱲᱩ ᱫᱟᱞ ᱡᱤᱱᱤᱥ ᱚᱰᱚᱠ ᱮᱱᱟ᱾ ᱦᱚᱸ᱾ ᱦᱩᱲᱩ ᱠᱚ ᱮᱨ, ᱡᱷᱚᱛᱚᱱᱟᱜ ᱡᱤᱱᱤᱥ ᱚᱰᱚᱠ᱾ ᱜᱮᱫᱟᱜ ᱦᱚᱸ ᱚᱰᱚᱠ ᱮᱱᱟ᱾ ᱛᱚᱵᱮ ᱫᱚ ᱠᱩᱰᱤ ᱯᱟᱹᱪᱷᱞᱟᱹ ᱨᱮ ᱵᱟᱠᱚ ᱞᱟᱴᱷᱟ ᱠᱟᱜᱼᱟ, ᱱᱚᱝᱠᱟᱭ ᱢᱟᱜ ᱤᱫᱤᱭᱟᱭ᱾ ᱱᱚᱣᱟ ᱫᱚ ᱵᱟᱭ ᱞᱟᱴᱷᱟ ᱠᱟᱜᱼᱟ᱾ ᱦᱮᱸ? ᱰᱨᱟᱭᱵᱷᱟᱨ ᱡᱩᱫᱤ ᱩᱱᱤ ᱠᱷᱚᱡ ᱵᱮᱥ ᱮᱠᱥᱯᱨᱮᱥ ᱰᱨᱟᱭᱵᱷᱟᱨ ᱛᱟᱦᱮᱸ ᱠᱚᱜᱼᱟ, ᱛᱚᱵᱮ ᱠᱷᱟᱱ ᱱᱟᱥᱮᱱᱟᱜ ᱵᱷᱤᱲᱟᱹᱣ ᱫᱟᱲᱮᱭᱟᱜᱼᱟ᱾ ᱟᱨ ᱡᱩᱫᱤ ᱱᱟᱣᱟ ᱧᱚᱜ ᱜᱮ ᱠᱷᱟᱱ ᱫᱚ, ᱩᱱ ᱫᱚ ᱯᱩᱨᱟᱹ ᱱᱚᱝᱠᱟ ᱫᱚ ᱢᱟᱱᱮ ᱯᱟᱨᱯᱷᱮᱠᱴ ᱫᱚ ᱯᱩᱨᱟᱹ ᱤᱭᱟᱹ ᱫᱷᱟᱨᱮ ᱫᱷᱟᱨᱮ ᱫᱚ ᱵᱟᱭ ᱵᱷᱤᱲᱟᱹᱣ ᱫᱟᱲᱮᱭᱟᱜᱼᱟ᱾ ᱡᱟᱦᱟᱱᱟᱜ ᱜᱮᱢ ᱞᱟᱹᱭ ᱠᱮᱫ, ᱱᱚᱣᱟ ᱡᱟᱨᱟᱞ ᱡᱟᱨᱟᱞ ᱥᱤᱛᱩᱝ ᱨᱮ᱾ ᱵᱩᱡᱷᱟᱹᱣ ᱥᱮ ᱴᱷᱩᱢᱯᱩ ᱫᱟ, ᱮᱱᱛᱮ ᱨᱮᱦᱚᱸ ᱴᱨᱟᱠᱴᱚᱨ ᱛᱮᱫᱚ ᱯᱩᱨᱟᱹ ᱟᱲᱮ ᱫᱷᱟᱨᱮ ᱫᱚ ᱵᱟᱠᱚ ᱵᱷᱤᱲᱟᱹᱣ ᱫᱟᱲᱮᱭᱟᱜ ᱜᱮᱭᱟ᱾ ᱵᱟᱠᱚ ᱵᱷᱤᱲᱟᱹᱣ ᱜᱮᱭᱟ᱾ ᱵᱟᱠᱚ ᱵᱷᱤᱲᱟᱹᱣ ᱫᱟᱲᱮᱭᱟᱜᱼᱟ᱾ ᱛᱚᱵᱮ ᱫᱚ ᱤᱧ ᱜᱮ ᱠᱟᱹᱢᱤ ᱦᱩᱭ᱾ ᱟᱢ ᱜᱮ ᱠᱟᱹᱢᱤ ᱦᱩᱭᱟᱢᱟ᱾ ᱱᱚᱣᱟ ᱡᱟᱨᱟᱞ ᱡᱟᱨᱟᱞ ᱥᱤᱛᱩᱝ ᱨᱮ ᱵᱩᱡᱷᱟᱹᱣ, ᱦᱳᱭ᱾ ᱩᱫᱽᱜᱟᱹᱨ ᱫᱟᱜ ᱞᱚᱦᱚᱫ ᱟᱠᱟᱫ ᱨᱮᱦᱚᱸ ᱤᱧᱤᱧ ᱪᱷᱩᱴᱟᱹᱣ ᱟᱠᱟᱱ ᱜᱮᱭᱟ ᱠᱟᱹᱢᱤ, ᱢᱮᱱᱠᱷᱟᱱ ᱡᱟᱦᱟᱱᱟᱜ ᱜᱮᱢ ᱞᱟᱹᱭ ᱠᱮᱫ, ᱞᱚᱥ ᱪᱮᱛᱟᱱᱤᱧ ᱞᱚᱥ᱾ ᱦᱳᱭ, ᱱᱚᱣᱟ ᱫᱚᱧ ᱯᱟᱹᱛᱭᱟᱹᱜ ᱠᱟᱱᱟ᱾ ᱱᱟᱦᱮᱞ ᱥᱤ ᱠᱷᱚᱡ ᱥᱤ ᱵᱟᱹᱱᱩᱜ᱾ ᱦᱳᱭ᱾ ᱦᱮᱸ? ᱱᱟᱦᱮᱞ ᱫᱚ ᱯᱩᱨᱟᱹ, ᱟᱫᱚ ᱪᱮᱫ? ᱟᱫᱚ ᱱᱚᱣᱟ ᱱᱟᱦᱮᱞ ᱨᱮᱫᱚ ᱠᱟᱹᱡ ᱥᱚᱢᱚᱭ ᱡᱚᱢᱟ᱾ ᱥᱚᱢᱚᱭ ᱡᱚᱢᱟ, ᱪᱮᱫ ᱮᱢ ᱪᱤᱠᱟᱹᱭᱟ? ᱟᱫᱚ ᱵᱷᱟᱹᱜᱤ ᱴᱷᱤᱠᱮ ᱥᱤᱭᱟ᱾ ᱦᱳᱭ, ᱵᱷᱟᱹᱜᱤ ᱴᱷᱤᱠ ᱥᱤᱭᱟ᱾ ᱦᱮᱸ? ᱦᱳᱭ᱾ ᱵᱟᱠᱚ ᱞᱟᱹᱭᱟ ᱚᱱᱮ ᱡᱮ ᱪᱮᱫ ᱢᱤᱴᱷᱟ ᱦᱳᱛᱟ ᱦᱮ, ᱤᱱᱛᱮᱡᱟᱨ ᱠᱟ ᱯᱷᱚᱞ ᱢᱤᱴᱷᱟ ᱦᱳᱛᱟ ᱦᱮ᱾ ᱦᱳᱭ, ᱦᱳᱭ, ᱦᱤᱱᱫᱤ ᱛᱮ ᱵᱟᱠᱚ ᱞᱟᱹᱭᱟ? ᱤᱧ ᱢᱟ ᱦᱤᱱᱫᱤ ᱨᱮᱱᱟᱜ ᱵᱮᱥ ᱴᱷᱤᱠ ᱵᱟᱹᱧ ᱵᱟᱲᱟᱭᱟ, ᱟᱢ ᱜᱮ ᱡᱟᱹᱥᱛᱤ ᱵᱟᱦᱨᱮ ᱠᱷᱚᱱ ᱪᱟᱞᱟᱣ ᱟᱠᱟᱱᱟ᱾ ᱵᱟᱦᱨᱮ ᱠᱷᱚᱱ, ᱵᱤᱦᱟᱨ ᱠᱟ ᱟᱫᱢᱤ ᱦᱮ ᱦᱟᱢ᱾ ᱵᱤᱦᱟᱨ ᱠᱟ ᱟᱫᱢᱤ᱾ ᱵᱤᱦᱟᱨ ᱡᱟᱠᱮ ᱟᱭᱟ ᱦᱮ ᱦᱟᱢ᱾ ᱦᱮᱸ᱾ ᱵᱩᱡᱷᱟᱹᱣ? ᱦᱳᱭ᱾ ᱤᱱᱛᱮᱡᱟᱨ ᱠᱟ ᱯᱷᱚᱞ ᱢᱤᱴᱷᱟ ᱦᱳᱛᱟ, ᱢᱟᱱᱮ ᱫᱚ ᱥᱚᱢᱚᱭ ᱦᱟᱛᱟᱣᱟᱭ ᱱᱟᱦᱮᱞ ᱛᱮ, ᱢᱮᱱᱠᱷᱟᱱ ᱵᱷᱟᱹᱜᱤᱜᱼᱟ ᱠᱟᱹᱢᱤ᱾ ᱟᱨ ᱱᱚᱣᱟ ᱫᱚ ᱥᱚᱢᱚᱭ ᱵᱟᱭ ᱦᱟᱛᱟᱣ ᱠᱷᱟᱱ ᱵᱷᱟᱹᱜᱤ ᱵᱟᱝ᱾ ᱵᱷᱟᱹᱜᱤ ᱵᱟᱝ᱾ ᱥᱮ ᱵᱟᱝ? ᱠᱚᱢ ᱥᱚᱢᱚᱭ ᱨᱮ᱾ ᱴᱷᱤᱠ ᱜᱮᱭᱟ ᱛᱚᱵᱮ᱾ ᱟᱢ ᱫᱚ ᱨᱚᱦᱮᱫ ᱠᱮᱫᱮᱭᱟᱢ ᱯᱟᱞᱮᱫ ᱵᱟᱝ? ᱨᱚᱦᱮᱫ ᱠᱮᱫᱮᱭᱟᱹᱧ ᱭᱟ, ᱱᱚᱜᱼᱚᱭ ᱱᱚᱝᱠᱟ ᱥᱤᱧ ᱧᱮᱞ ᱠᱮᱜᱼᱟ, ᱟᱨᱦᱚᱸ ᱱᱚᱜᱼᱚᱭ ᱱᱟ ᱛᱟᱞᱟ ᱵᱟᱹᱫᱽ ᱵᱟᱹᱫᱽ ᱛᱮ ᱠᱷᱟᱹᱞᱤ ᱪᱟᱠᱟ ᱪᱤᱱᱦᱟᱹ᱾ ᱪᱟᱠᱟ ᱪᱤᱱᱦᱟᱹ ᱫᱚ ᱵᱟᱭ ᱛᱟᱦᱮᱸ ᱠᱚᱜᱼᱟ᱾ ᱵᱟᱭ ᱛᱟᱦᱮᱸ ᱠᱚᱜᱼᱟ᱾ ᱵᱟᱭ ᱛᱟᱦᱮᱸ ᱠᱚᱜᱼᱟ᱾ ᱪᱤᱠᱟᱹᱛᱮ? ᱛᱤᱱ ᱡᱚᱦᱚᱜ ᱥᱟᱞᱟ ᱥᱤ ᱟᱭ ᱥᱮ ᱛᱤᱱ ᱡᱚᱦᱚᱜ ᱟᱢᱟᱜ ᱵᱟᱹᱫᱽ ᱥᱤ ᱦᱩᱭ ᱠᱮᱜᱼᱟ, ᱵᱩᱡᱷᱟᱹᱣ ᱠᱮᱜᱼᱟᱢ? ᱩᱱ ᱵᱷᱳᱨ ᱫᱚ ᱛᱤᱱ ᱡᱚᱦᱚᱜ ᱜᱟᱹᱰᱤ ᱚᱰᱚᱠᱟᱭ ᱥᱮ ᱟᱢᱟᱜ ᱵᱟᱹᱫᱽ ᱠᱷᱚᱱ, ᱱᱟᱦᱮᱞ ᱫᱚ ᱞᱟᱛᱟᱨ ᱨᱮᱜᱮ ᱫᱚᱦᱚ ᱠᱮᱭᱟ᱾ ᱪᱟᱠᱟ ᱚᱠᱟ ᱥᱮᱱ ᱪᱟᱞᱟᱣ ᱠᱚᱜᱼᱟ, ᱱᱟᱦᱮᱞ ᱯᱩᱨᱟᱹ ᱱᱚᱝᱠᱟ ᱥᱤ ᱤᱫᱤ ᱠᱮᱭᱟ᱾ ᱟᱨ ᱛᱤᱱ ᱡᱚᱦᱚᱜ ᱥᱮᱴᱮᱨ ᱠᱚᱜᱼᱟ, ᱱᱟᱦᱮᱞ ᱛᱩᱞ ᱠᱟᱛᱮ ᱯᱟᱨᱚᱢ ᱠᱮᱫᱟᱭ᱾ ᱟᱨ ᱨᱟᱹᱜᱤᱛᱤᱧ ᱨᱚᱦᱮᱫ ᱠᱮᱫᱮᱭᱟ, ᱫᱟᱹᱲ ᱠᱮᱜᱼᱟᱭ, ᱵᱩᱡᱷᱟᱹᱣ᱾ ᱱᱚᱣᱟ ᱫᱚ ᱱᱚᱣᱟ ᱠᱚᱨᱮ ᱜᱮ ᱤᱭᱟᱹ ᱫᱚ ᱱᱟᱦᱮᱞ ᱫᱚ ᱛᱩᱞ ᱠᱮᱫ ᱛᱟᱭ, ᱪᱟᱠᱟ ᱦᱟᱱᱮ ᱪᱤᱱᱦᱟᱹ ᱢᱮᱱᱟᱜ ᱜᱮᱛᱟᱭᱟ᱾ ᱞᱚᱥ ᱮᱱᱟᱹᱧ ᱯᱚᱭᱥᱟᱧ, ᱦᱚᱸ᱾ ᱡᱟᱦᱟᱸ ᱠᱟᱱ ᱜᱮ, ᱟᱢ ᱦᱤᱞᱤ ᱪᱮᱫ ᱪᱚᱝ ᱮ ᱟᱹᱜᱩᱭ, ᱦᱟᱹᱱᱤ ᱥᱮᱴᱮᱨᱚᱜ ᱠᱟᱱᱟᱭ ᱦᱟᱸᱜ᱾ ᱦᱳᱭ, ᱦᱳᱭ᱾ ᱫᱟᱠᱟ ᱟᱹᱜᱩᱧ ᱞᱟᱹᱭ ᱠᱟᱣᱫᱮᱭᱟ, ᱵᱩᱡᱷᱟᱹᱣ᱾ ᱦᱳᱭ, ᱫᱟᱠᱟ ᱠᱚ ᱫᱟᱜ ᱠᱚ ᱟᱹᱜᱩ, ᱵᱩᱡᱷᱟᱹᱣ᱾ ᱦᱳᱭ᱾ ᱴᱷᱤᱠ ᱜᱮᱭᱟ, ᱦᱮᱸ᱾ ᱦᱳᱭ, ᱴᱷᱤᱠ ᱜᱮᱭᱟ᱾ ᱱᱚᱜᱼᱚᱭ ᱱᱚᱝᱠᱟ ᱠᱟᱛᱷᱟ, ᱪᱮᱫ ᱮᱢ ᱞᱟᱹᱭᱟ, ᱤᱧᱟᱹᱜ ᱠᱟᱛᱷᱟ ᱪᱮᱥᱴᱟ ᱧᱚᱜ ᱢᱮ, ᱯᱚᱨᱤᱥᱨᱚᱢ ᱦᱩᱭᱩᱜ ᱛᱟᱢᱟ, ᱟᱫᱚ ᱪᱮᱫ ᱮᱢ ᱪᱤᱠᱟᱹᱭᱟ ᱢᱟ ᱫᱚ᱾ ᱪᱷᱩᱴᱟᱹᱣ ᱟᱠᱟᱱᱟ᱾ ᱠᱚᱨᱟᱣ ᱧᱚᱜ ᱢᱮ᱾ ᱦᱳᱭ ᱛᱚᱵᱮ᱾ ᱟᱫᱚ ᱮᱠᱞᱟ ᱱᱚᱝᱠᱟ ᱟᱞᱚᱢ ᱦᱩᱨᱤᱭᱟ ᱵᱟᱲᱟᱭᱟ᱾ ᱦᱳᱭ, ᱚᱱᱟ ᱟᱸᱡᱚᱢ ᱛᱮᱜᱮᱢ ᱦᱮᱡ ᱞᱮᱱᱟ᱾ ᱦᱮᱡ ᱞᱮᱱᱟ᱾ ᱴᱷᱤᱠ, ᱵᱚᱛᱚᱨ ᱦᱚᱪᱚ ᱠᱚᱣᱟᱢ ᱦᱚᱲ ᱠᱚ᱾ ᱴᱷᱤᱠ ᱜᱮᱭᱟ, ᱴᱷᱤᱠ᱾ ᱦᱚᱸ᱾ ᱮᱜᱳ᱾ ᱦᱮᱸ᱾ ᱮᱜᱳ, ᱤᱱᱟᱹ ᱜᱮ ᱠᱟᱹᱢᱤ ᱢᱮ, ᱫᱮᱞᱟ, ᱫᱮᱞᱟ, ᱡᱚᱢ ᱢᱟᱲᱟᱝ ᱢᱮ᱾ ᱪᱮᱫ ᱡᱚᱢᱟᱜ ᱠᱚᱢ ᱟᱹᱜᱩ ᱟᱹᱫᱤᱧᱟ? ᱦᱳᱭ, ᱦᱳᱭ, ᱫᱟᱠᱟᱧ ᱟᱹᱜᱩ ᱠᱟᱜᱼᱟ ᱯᱟᱨᱟ᱾ ᱥᱮᱱᱚᱜ ᱠᱟᱹᱱᱟᱹᱧ, ᱥᱮᱱᱚᱜ ᱠᱟᱹᱱᱟᱹᱧ, ᱥᱮᱱᱚᱜ ᱠᱟᱹᱱᱟᱹᱧ᱾ ᱫᱮᱞᱟ, ᱫᱮᱞᱟ, ᱞᱚᱜᱚᱱ ᱦᱤᱡᱩᱜ ᱢᱮ᱾ ᱦᱳᱭ, ᱦᱳᱭ, ᱥᱮᱱᱚᱜ ᱠᱟᱹᱱᱟᱹᱧ᱾ ᱥᱤᱛᱩᱝ ᱨᱮ ᱛᱤᱱᱟᱹᱜ ᱜᱷᱟᱹᱲᱤᱡ ᱮᱢ ᱠᱟᱹᱢᱤ ᱠᱮᱜᱼᱟ? ᱮ ᱵᱟᱯ ᱨᱮ, ᱟᱞᱚᱢ ᱞᱟᱹᱭᱟ, ᱟᱞᱚᱢ ᱞᱟᱹᱭᱟ, ᱡᱟᱦᱟᱸᱧ ᱠᱟᱹᱢᱤ ᱠᱟᱜᱼᱟ ᱥᱮ᱾ ᱪᱮᱫ ᱡᱚᱢᱟᱜ ᱮᱢ ᱟᱹᱜᱩ ᱠᱟᱜᱼᱟ ᱛᱚ? ᱦᱳᱭ᱾ ᱦᱮᱸ? ᱦᱳᱭ᱾ ᱡᱚᱢᱟᱜ ᱮᱢ ᱟᱹᱜᱩ ᱠᱟᱜᱼᱟ? ᱟᱨ ᱵᱟᱪᱷᱟ᱾ ᱦᱮᱸ? ᱟᱪᱪᱷᱟ, ᱱᱚᱣᱟ ᱰᱮᱠᱪᱤ ᱨᱮ ᱵᱟᱹᱴᱤ ᱠᱚ ᱡᱷᱚᱛᱚ ᱦᱮᱱᱟᱜᱼᱟ ᱛᱚ? ᱚᱱᱟ ᱨᱮᱜᱮ ᱢᱮᱱᱟᱜᱼᱟ᱾ ᱩᱛᱩ ᱠᱚ, ᱩᱛᱩ ᱠᱚ᱾ ᱦᱮᱸ? ᱦᱮᱸ? ᱱᱚᱣᱟ ᱵᱟᱹᱞᱴᱤ ᱨᱮᱫᱚ ᱫᱟᱜ ᱮᱢ ᱟᱹᱜᱩ ᱠᱟᱜᱼᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚᱢ ᱞᱩᱣᱟᱹᱧᱟ ᱥᱮ? ᱮ ᱜᱚ, ᱞᱩ ᱫᱚ ᱵᱟᱝᱟ, ᱤᱧ ᱴᱷᱮᱱ ᱠᱟᱹᱢᱤ ᱢᱮᱱᱟᱜ ᱛᱤᱧᱟᱹ᱾ ᱪᱮᱫ ᱠᱟᱹᱢᱤ? ᱚᱲᱟᱜ ᱨᱮ ᱟᱹᱰᱤ ᱜᱟᱱ ᱠᱟᱹᱢᱤ ᱢᱮᱱᱟᱜᱼᱟ, ᱟᱨ ᱩᱱᱤ ᱯᱟᱭᱤᱯ ᱵᱟᱞᱟ ᱦᱮᱡ ᱟᱠᱟᱱᱟ, ᱩᱱᱤ ᱯᱟᱭᱤᱯ ᱵᱟᱞᱟ? ᱦᱳᱭ᱾ ᱚᱠᱟ ᱥᱮᱫ ᱠᱚᱛᱮ ᱠᱚ ᱞᱟᱭᱟ ᱠᱚ, ᱚᱱᱟ ᱠᱚᱧ ᱞᱟᱹᱭ ᱟᱠᱚᱣᱟ, ᱵᱟᱠᱷᱟᱱ ᱚᱲᱟᱜ ᱨᱟᱪᱟ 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 ᱛᱮᱠᱚ ᱞᱟᱭᱟ, ᱚᱲᱟᱜ ᱠᱟᱸᱛ ᱛᱟᱞᱟ ᱛᱟᱞᱟ ᱛᱮ ᱤᱫᱤᱭᱟᱭ᱾ ᱟᱨ ᱛᱚᱵᱮ? ᱟᱪᱪᱷᱟ, ᱴᱷᱤᱠ ᱜᱮᱭᱟ, ᱴᱷᱤᱠ ᱜᱮᱭᱟ, ᱨᱩᱣᱟᱹᱲ ᱴᱷᱤᱠ ᱜᱮᱭᱟ ᱛᱚᱵᱮ, ᱦᱳᱭ᱾ ᱢᱟ ᱛᱚᱵᱮ᱾ ᱨᱩᱣᱟᱹᱲ ᱢᱮ, ᱦᱮᱸ, ᱴᱷᱤᱠ ᱜᱮᱭᱟ᱾ ᱡᱚᱢ ᱢᱮ, ᱦᱳᱭ᱾ ᱦᱮᱸ, ᱦᱮᱸ, ᱡᱚᱢᱮᱜ᱾ ᱡᱚᱢᱮᱜ ᱤᱧ, ᱡᱚᱢᱮᱜ ᱤᱧ᱾ ᱮ ᱵᱟᱯ ᱨᱮ, ᱵᱟᱯ ᱨᱮ, ᱥᱤᱛᱩᱝ᱾ ᱡᱟᱦᱟᱸ ᱥᱤᱛᱩᱝ ᱵᱩᱡᱷᱟᱹᱜ ᱠᱟᱱᱟ ᱥᱮ, ᱱᱚᱣᱟ ᱡᱟᱨᱟᱞ ᱡᱟᱨᱟᱞ ᱥᱤᱛᱩᱝ ᱨᱮ ᱢᱟᱹᱱᱢᱤ ᱫᱚᱠᱚ ᱵᱟᱧᱪᱟᱜᱼᱟ ᱥᱮ ᱠᱚ ᱜᱩᱡᱩᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱫᱟᱜ ᱠᱟᱹᱴᱤᱡ ᱟᱹᱜᱩᱧ ᱛᱟᱞᱟᱝ ᱢᱮᱥᱮ, ᱫᱟᱜ ᱚᱲᱟᱜ ᱠᱷᱚᱡ, ᱠᱩᱧ ᱠᱷᱚᱡ ᱫᱚ᱾ ᱫᱟᱜ ᱤᱧ ᱟᱹᱜᱩᱣᱟᱢᱟ? ᱦᱳᱭ᱾ ᱱᱚᱣᱟ ᱠᱚᱨᱮ ᱫᱚ ᱪᱮᱫᱟᱜ ᱫᱟᱜ ᱮᱱᱟ? ᱟᱨ ᱟᱢ ᱫᱚ ᱩᱱᱟᱹᱜ ᱡᱳᱨᱮᱢ ᱵᱟᱞ ᱵᱟᱞᱟᱜ ᱠᱟᱱᱟ ᱥᱮ ᱱᱚᱣᱟ ᱫᱟᱜ ᱠᱟᱱᱟ? ᱟᱫᱚ ᱵᱟᱞ ᱵᱟᱞᱟᱣ ᱥᱮ ᱠᱟᱹᱢᱤ ᱛᱤᱧ ᱵᱟᱞ ᱵᱟᱞᱟᱣ ᱞᱮᱱᱟ, ᱵᱟᱢ ᱧᱮᱞ ᱧᱟᱢ ᱞᱮᱜᱼᱟ ᱵᱟᱞ ᱵᱟᱞᱟᱣ᱾ ᱟᱪᱪᱷᱟ, ᱟᱫᱚ ᱵᱟᱞ ᱵᱟᱞᱟᱣ ᱫᱟᱜ᱾ ᱵᱟᱞ ᱵᱟᱞᱟᱣ᱾ ᱟᱪᱪᱷᱟ, ᱴᱷᱤᱠ ᱜᱮᱭᱟ ᱛᱚᱵᱮ᱾ ᱫᱩ, ᱫᱩ, ᱞᱚᱜᱚᱱ᱾ ᱡᱚᱢ ᱠᱟᱹᱱᱟᱹᱧ᱾ ᱞᱚᱜᱚᱱ, ᱞᱚᱜᱚᱱ, ᱦᱮᱸ? ᱫᱟᱹᱲ ᱚᱱᱛᱮ᱾ ᱮᱱᱟ, ᱱᱩᱭ ᱦᱚᱲ ᱫᱚ ᱥᱟᱹᱨᱤᱜᱮ ᱫᱟᱜ ᱮ ᱧᱩ ᱪᱟᱵᱟᱭᱟ ᱥᱮ ᱟᱨ ᱪᱮᱫ ᱮ ᱪᱤᱠᱟᱹᱭᱮᱜᱼᱟ? ᱩᱱᱟᱹᱜ ᱰᱷᱮᱨ ᱫᱟᱜ ᱮ ᱧᱩ ᱪᱟᱵᱟᱭᱟ, ᱩᱱᱟᱹᱜ ᱰᱟᱣᱩᱴ ᱜᱤᱧ ᱵᱩᱡᱷᱟᱹᱣᱮᱜᱼᱟ᱾ ᱤᱧ ᱧᱮᱞ ᱛᱮ ᱦᱩᱭᱟᱹᱧᱟ ᱦᱟᱯᱮ, ᱪᱮᱫ ᱮ ᱪᱤᱠᱟᱹᱭᱮᱜᱼᱟ᱾ ᱱᱤᱭᱟᱹ ᱫᱮᱠᱷᱟᱧ ᱟᱹᱜᱩᱭ ᱞᱮᱜᱮ, ᱤᱱᱟᱹ ᱯᱚᱨᱮᱧ ᱧᱮᱞᱮᱭᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱤᱛᱩᱝ ᱵᱮᱲᱟ ᱫᱟᱜ ᱦᱚᱲᱢᱚ ᱨᱮ ᱡᱚᱠᱷᱚᱱᱮ ᱧᱟᱢᱮᱜᱼᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨᱦᱚᱸ ᱮᱨᱟ ᱛᱤᱧ ᱟᱹᱜᱩᱭᱮᱜᱼᱟ, ᱟᱨᱦᱚᱸᱧ ᱫᱩᱞ ᱡᱚᱝᱟ᱾ ᱮ ᱵᱟᱢ ᱥᱮᱴᱮᱨ ᱮᱱᱟ? ᱦᱳᱭ ᱜᱚ᱾ ᱦᱮᱸ, ᱦᱮᱸ, ᱴᱷᱤᱠ ᱜᱮᱭᱟ, ᱵᱟᱹᱜᱤ ᱦᱚᱴᱚᱣᱟᱜ ᱢᱮ, ᱵᱟᱹᱜᱤ ᱦᱚᱴᱚᱣᱟᱜ ᱢᱮ, ᱦᱮᱸ, ᱵᱟᱹᱜᱤ ᱦᱚᱴᱚᱣᱟᱜ ᱢᱮ, ᱦᱮᱸ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱨᱟᱹᱥᱠᱟᱹ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱪᱮᱫ? ᱟᱹᱰᱤ ᱨᱟᱹᱥᱠᱟᱹᱢ ᱵᱩᱡᱷᱟᱹᱣᱮᱫᱼᱟ ᱵᱟᱝ? ᱦᱮᱸ? ᱞᱟᱹᱭᱮᱫ ᱟᱢ ᱪᱮᱫ ᱢᱟᱥᱮ ᱧᱩ ᱪᱟᱵᱟ, ᱩᱱᱟᱹᱜ ᱡᱳᱨ ᱛᱮᱛᱟᱝ ᱠᱟᱜ ᱢᱮ ᱵᱟᱝ? ᱤᱧ ᱡᱮᱧ ᱦᱟᱨᱠᱮᱛᱚᱜ ᱠᱟᱱᱟ, ᱥᱤᱛᱩᱝ ᱨᱮ ᱪᱟᱞᱟᱣ ᱠᱟᱛᱮ ᱠᱩᱧ ᱠᱷᱚᱱ ᱫᱟᱜ ᱤᱧ ᱞᱩᱭ ᱛᱮ ᱟᱢᱤᱧ ᱟᱹᱜᱩᱣᱟᱢ ᱠᱟᱱᱟ, ᱩᱱᱟᱹᱜ ᱠᱚᱥᱴᱚ ᱛᱮ, ᱚᱱᱟ ᱵᱩᱡᱷᱟᱹᱣ ᱫᱟᱲᱮᱭᱟᱜ ᱠᱟᱱᱟ, ᱦᱮᱸ? ᱩᱱᱟᱹᱜ ᱠᱚᱥᱴᱚ ᱵᱩᱡᱷᱟᱹᱜ ᱠᱟᱱᱟ᱾ ᱛᱚᱵᱮ? ᱦᱮᱸ? ᱟᱢ ᱫᱚ ᱠᱷᱟᱹᱞᱤᱢ ᱟᱹᱜᱩ ᱦᱚᱪᱚᱧ ᱠᱟᱱᱟ, ᱰᱷᱮᱨ ᱥᱟᱨᱟᱢ ᱫᱩᱞ ᱡᱚᱝᱟᱜ ᱠᱟᱱᱟ, ᱱᱚᱜᱼᱚ ᱱᱟ ᱫᱩᱞ ᱠᱷᱟᱹᱛᱤᱨ ᱜᱮᱢ ᱟᱹᱜᱩ ᱦᱚᱪᱚᱧ ᱠᱟᱱᱟ᱾ ᱪᱟᱞᱟᱣ ᱠᱟᱛᱮ ᱜᱟᱰᱟ ᱨᱮ ᱵᱟᱢ ᱩᱢ ᱫᱟᱲᱮᱭᱟᱜ ᱠᱟᱱᱟ? ᱦᱮᱸ? ᱪᱮᱫ ᱮᱢ ᱵᱷᱟᱹᱵᱤ ᱠᱟᱫᱤᱧ ᱛᱮ ᱤᱧ ᱫᱚ? ᱵᱟᱠᱚ ᱨᱟᱹᱜᱤᱜᱼᱟ, ᱦᱮᱸ? ᱵᱟᱠᱚ ᱨᱟᱹᱜᱤᱜᱼᱟ ᱵᱟᱝ? ᱵᱟᱠᱚ ᱨᱟᱹᱜᱤᱜᱼᱟ ᱵᱟᱝ? ᱵᱟᱠᱚ ᱨᱟᱹᱜᱤᱜᱼᱟ, ᱦᱮᱸ? ᱵᱟᱠᱚ ᱨᱟᱹᱜᱤᱜᱼᱟ᱾ ᱚᱠᱟᱛᱮᱢ ᱫᱟᱹᱲᱮᱜᱼᱟ? ᱚᱠᱟᱛᱮᱢ ᱫᱟᱹᱲᱮᱜᱼᱟ?